ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱨᱮᱭᱟᱜ ᱵᱟᱨ ᱠᱷᱟᱹᱲᱤ, ᱢᱟᱱᱮ ᱦᱤᱱᱫᱤ ᱟᱨ ᱥᱟᱱᱛᱟᱞᱤ ᱨᱮᱭᱟᱜ ᱵᱟᱨ ᱠᱷᱟᱹᱲᱤ, ᱴᱚ ᱠᱷᱚᱱ ᱯᱷᱚ ᱫᱷᱟᱹᱵᱤᱡ ᱛᱮ, ᱴᱷᱤᱠ ᱜᱮᱭᱟ? ᱱᱚᱣᱟ ᱨᱮᱭᱟᱜ ᱵᱟᱨ ᱠᱷᱟᱹᱲᱤ ᱦᱤᱱᱫᱤ ᱥᱟᱱᱛᱟᱞᱤ ᱥᱟᱞᱟᱜ ᱛᱮ ᱵᱟᱝᱞᱟ ᱥᱟᱱᱛᱟᱞᱤ ᱨᱮᱭᱟᱜ ᱵᱟᱨ ᱠᱷᱟᱹᱲᱤ ᱵᱚ ᱪᱮᱫᱟ ᱛᱮᱦᱮᱧᱟᱜ ᱠᱞᱟᱥ ᱨᱮ᱾ ᱢᱟ ᱛᱚᱵᱮ ᱫᱮᱞᱟ ᱛᱮᱦᱮᱧᱟᱜ ᱠᱞᱟᱥ ᱵᱚ ᱮᱛᱚᱦᱚᱵ ᱞᱮᱜᱮ᱾ ᱟᱨ ᱦᱮᱸ, ᱠᱞᱟᱥ ᱮᱛᱚᱦᱚᱵ ᱠᱷᱚᱱ ᱢᱩᱪᱟᱹᱫ ᱨᱮ ᱡᱚᱯᱲᱟᱣ ᱵᱚᱱ ᱛᱟᱦᱮᱱ ᱢᱟ᱾ ᱟᱨ ᱡᱟᱦᱟᱸᱭ ᱠᱚ ᱡᱟᱦᱟᱱᱟᱜ ᱠᱚ ᱨᱚᱲ ᱥᱟᱱᱟ ᱵᱚᱱ ᱠᱷᱟᱱ ᱠᱚᱢᱮᱱᱴ ᱨᱮ ᱯᱮ ᱵᱟᱰᱟᱭ ᱦᱚᱪᱚᱧ ᱛᱟᱵᱚᱱᱟ, ᱴᱷᱤᱠ ᱜᱮᱭᱟ? ᱢᱟ ᱛᱟᱦᱚᱞᱮ ᱫᱮᱞᱟ ᱠᱞᱟᱥ ᱵᱚ ᱮᱛᱚᱦᱚᱵ ᱠᱟᱜ ᱞᱮᱜᱮ᱾ ᱱᱚᱣᱟ ᱫᱚ ᱱᱚᱛᱮᱱᱟᱜ ᱫᱚ ᱫᱮᱵᱽᱱᱟᱜᱚᱨᱤ, ᱡᱚᱡᱚᱢ ᱥᱮᱫ ᱯᱟᱥᱴᱟ ᱨᱮᱭᱟᱜ ᱫᱚ ᱥᱟᱱᱛᱟᱞᱤ ᱛᱮ ᱚᱞ ᱠᱟᱜᱼᱟ, ᱴᱷᱤᱠ ᱜᱮᱭᱟ? ᱛᱚ ᱱᱚᱣᱟ ᱫᱚ ᱪᱮᱫ ᱠᱟᱱᱟ? ᱱᱚᱣᱟ ᱫᱚ ᱴᱚ, ᱴᱚ ᱯᱚᱨᱮ ᱴᱟ, ᱴ ᱨᱚᱥᱥᱚ ᱤᱠᱟᱨ ᱴᱤ, ᱰ ᱫᱤᱨᱜᱷᱚ ᱤᱠᱟᱨ ᱰᱤ, ᱴ ᱨᱚᱥᱥᱚ ᱩ ᱴᱩ, ᱰ ᱫᱤᱨᱜᱷᱚ ᱩᱠᱟᱨ ᱰᱩ, ᱴ ᱨᱤ ᱴᱨᱤ, ᱴ ᱮᱠᱟᱨ ᱴᱮ, ᱴ ᱚᱭᱠᱟᱨ ᱴᱚᱭ, ᱴ ᱚᱠᱟᱨ ᱴᱚ, ᱴ ᱳᱠᱟᱨ ᱴᱳ, ᱴ ᱚᱱᱩᱥᱟᱨ ᱴᱚᱝ, ᱴ ᱚᱱᱩᱥᱟᱨ ᱵᱤᱥᱚᱨᱜᱚ ᱨᱮ ᱴᱚᱜ᱾ ᱥᱟᱱᱛᱟᱞᱤ ᱛᱮ ᱪᱮᱫ ᱞᱮᱠᱟ ᱵᱚ ᱚᱞ ᱠᱟᱜᱼᱟ? ᱴᱚ ᱟᱨ ᱚ ᱢᱮᱥᱟ ᱠᱟᱛᱮ ᱴᱚ ᱦᱩᱭ ᱠᱟᱱᱟ᱾ ᱴᱚ ᱟᱨ ᱟ ᱢᱮᱥᱟ ᱠᱟᱛᱮ ᱴᱟ ᱦᱩᱭ ᱠᱟᱱᱟ᱾ ᱴᱚ ᱟᱨ ᱤ ᱢᱮᱥᱟ ᱠᱟᱛᱮ ᱴᱤ ᱦᱩᱭ ᱠᱟᱱᱟ᱾ ᱴᱚ ᱟᱨ ᱤ ᱢᱮᱥᱟ ᱠᱟᱛᱮ ᱫᱤᱨᱜᱷᱚ ᱤ ᱦᱩᱭ ᱠᱟᱱᱟ᱾ ᱢᱟᱱᱮ ᱨᱚᱥᱥᱚ ᱤᱠᱟᱨ ᱟᱨ ᱫᱤᱨᱜᱷᱚ ᱤᱠᱟᱨ ᱨᱮ ᱢᱤᱫᱴᱟᱝ ᱜᱮ ᱴᱤ, ᱚᱱᱟᱛᱮ ᱢᱤᱫ ᱞᱮᱠᱟ ᱚᱞ ᱟᱠᱟᱱᱟ᱾ ᱴᱷᱤᱠ ᱱᱚᱰᱮ ᱦᱚᱸ ᱴ ᱩᱠᱟᱨ, ᱴᱚ ᱟᱨ ᱩ ᱢᱮᱥᱟ ᱠᱟᱛᱮ ᱴᱩ ᱦᱩᱭ ᱠᱟᱱᱟ᱾ ᱴᱚ ᱟᱨ ᱩ ᱢᱮᱥᱟ ᱠᱟᱛᱮ ᱱᱚᱰᱮ ᱦᱚᱸ ᱴᱩ ᱦᱩᱭ ᱠᱟᱱᱟ᱾ ᱴᱚ ᱟᱨ ᱤ ᱢᱮᱥᱟ ᱠᱟᱛᱮ ᱴᱨᱤ ᱦᱩᱭ ᱠᱟᱱᱟ, ᱴᱷᱤᱠ ᱜᱮᱭᱟ? ᱚᱱᱟ ᱫᱚ ᱴᱨᱤ ᱠᱟᱱᱟ᱾ ᱴᱚ ᱟᱨ ᱮ ᱢᱮᱥᱟ ᱠᱟᱛᱮ ᱴᱮ ᱦᱩᱭ ᱠᱟᱱᱟ᱾ ᱴᱚ ᱟᱨ ᱳ ᱟᱨ ᱤ ᱢᱮᱥᱟ ᱠᱟᱛᱮ ᱴᱳᱭ ᱦᱩᱭ ᱠᱟᱱᱟ, ᱴᱷᱤᱠ ᱜᱮᱭᱟ? ᱴᱳᱭ᱾ ᱟᱨ ᱴᱚ ᱟᱨ ᱳ, ᱱᱚᱣᱟ ᱫᱚ ᱴᱳ, ᱴᱚ ᱟᱨ ᱴᱳ, ᱴᱚ ᱚ ᱟᱣ ᱢᱮᱥᱟ ᱠᱟᱛᱮ ᱴᱳᱣ ᱦᱩᱭ ᱠᱟᱱᱟ᱾ ᱴᱚ ᱚ ᱟᱨ ᱚ ᱢᱮᱥᱟ ᱠᱟᱛᱮ ᱴᱚᱝ ᱦᱩᱭ ᱠᱟᱱᱟ᱾ ᱟᱨ ᱴᱚ ᱚ ᱟᱨ ᱚ ᱢᱮᱥᱟ ᱠᱟᱛᱮ ᱦᱩᱭᱩᱜ ᱠᱟᱱᱟ ᱴᱚᱜ, ᱴᱷᱤᱠ ᱜᱮᱭᱟ? ᱱᱤᱭᱟᱹ ᱫᱚ ᱴᱷᱚ ᱠᱟᱱᱟ, ᱱᱚᱣᱟ ᱫᱚ ᱴᱷᱚ ᱠᱟᱱᱟ᱾ ᱴᱷᱚ ᱫᱚ ᱪᱮᱫ ᱞᱮᱠᱟ? ᱥᱟᱱᱛᱟᱞᱤ ᱫᱚ ᱴᱚ ᱚᱦᱚ ᱚ ᱢᱮᱥᱟ ᱠᱟᱛᱮ ᱱᱚᱣᱟ ᱫᱚ ᱴᱷᱚ ᱠᱟᱱᱟ᱾ ᱱᱚᱣᱟ ᱫᱚ ᱴᱷᱟ ᱠᱟᱱᱟ᱾ ᱴᱚ, ᱚᱦᱚ, ᱟ ᱢᱮᱥᱟ ᱠᱟᱛᱮ ᱴᱷᱟ ᱦᱩᱭ ᱠᱟᱱᱟ᱾ ᱱᱚᱣᱟ ᱫᱚ ᱴᱷᱤ ᱠᱟᱱᱟ, ᱴᱷᱤᱠ ᱜᱮᱭᱟ? ᱴᱷᱤ ᱠᱟᱱᱟ, ᱴᱷᱚ, ᱚᱦᱚ, ᱤ ᱢᱮᱥᱟ ᱠᱟᱛᱮ ᱴᱷᱤ ᱠᱟᱱᱟ᱾ ᱴᱚ, ᱱᱚᱣᱟ ᱫᱚ ᱴᱷᱤ ᱠᱟᱱᱟ᱾ ᱴᱷᱚᱭ ᱫᱤᱨᱜᱷᱚᱭ ᱴᱷᱤ, ᱢᱟᱱᱮ ᱡᱟᱦᱟᱸ ᱫᱚ ᱫᱤᱨᱜᱷᱚᱭ ᱨᱮ ᱠᱟᱨ ᱢᱮᱱᱟᱜᱼᱟ᱾ ᱴᱷᱤ, ᱴᱚ, ᱚᱦᱚ, ᱤ ᱢᱮᱥᱟ ᱠᱟᱛᱮ ᱴᱷᱤ᱾ ᱴᱚ, ᱚᱦᱚ, ᱩ ᱢᱮᱥᱟ ᱠᱟᱛᱮ ᱴᱷᱩ᱾ ᱴᱚ, ᱚᱦᱚ, ᱩ, ᱴᱷᱩ᱾ ᱟᱨᱦᱚᱸ ᱴᱷᱚ, ᱚᱦᱚ, ᱟᱨ ᱤᱨ, ᱤ ᱢᱮᱥᱟ ᱠᱟᱛᱮ ᱴᱷᱤᱨᱤ ᱦᱩᱭ ᱠᱟᱱᱟ᱾ ᱟᱫᱚ ᱴᱷᱚ, ᱚᱦᱚ, ᱮ ᱢᱮᱥᱟ ᱠᱟᱛᱮ ᱴᱷᱮ ᱦᱩᱭ ᱠᱟᱱᱟ᱾ ᱟᱫᱚ ᱴᱷᱚ, ᱚᱦᱚ, ᱳ, ᱤ, ᱴᱷᱳᱭ ᱠᱟᱱᱟ᱾ ᱴᱷᱚ, ᱚᱦᱚ, ᱳ ᱢᱮᱥᱟ ᱠᱟᱛᱮ ᱴᱷᱳ ᱦᱩᱭ ᱠᱟᱱᱟ᱾ ᱴᱷᱚ, ᱚᱦᱚ, ᱳ, ᱟᱣ ᱢᱮᱥᱟ ᱠᱟᱛᱮ ᱴᱷᱳᱣ᱾ ᱟᱨ ᱴᱷᱚ, ᱚᱦᱚ, ᱚ, ᱚᱝ ᱢᱮᱥᱟ ᱠᱟᱛᱮ ᱦᱩᱭᱩᱜ ᱠᱟᱱᱟ ᱴᱷᱚᱝ᱾ ᱟᱨ ᱴᱷᱚ, ᱚᱦᱚ, ᱚ, ᱚ ᱢᱮᱥᱟ ᱠᱟᱛᱮ ᱴᱷᱚ᱾ ᱟᱨ ᱱᱚᱣᱟ ᱫᱚ ᱪᱮᱫ ᱠᱟᱱᱟ? ᱱᱚᱣᱟ ᱫᱚ ᱰᱚ ᱠᱟᱱᱟ, ᱴᱷᱤᱠ ᱜᱮᱭᱟ? ᱛᱟᱦᱞᱮ ᱱᱚᱣᱟ ᱫᱚ ᱮᱰ ᱟᱨ ᱳ, ᱢᱟᱱᱮ ᱰᱚ, ᱳ ᱢᱮᱥᱟ ᱠᱟᱛᱮ ᱰᱚ᱾ ᱰᱚ, ᱟ ᱢᱮᱥᱟ ᱠᱟᱛᱮ ᱰᱟ᱾ ᱫᱚ ᱰᱤ ᱠᱟᱱᱟ᱾ ᱰᱚ, ᱤ ᱢᱮᱥᱟ ᱠᱟᱛᱮ ᱰᱤ᱾ ᱰᱚ, ᱤ ᱢᱮᱥᱟ ᱠᱟᱛᱮ ᱫᱤᱨᱜᱷᱚᱭ᱾ ᱰᱚ, ᱩ, ᱰᱩ ᱦᱩᱭ ᱠᱟᱱᱟ᱾ ᱰᱚ, ᱩ, ᱰᱩ ᱦᱩᱭ ᱠᱟᱱᱟ᱾ ᱱᱚᱣᱟ ᱫᱚ ᱰᱨᱤ ᱠᱟᱱᱟ᱾ ᱱᱚᱣᱟ ᱫᱚ ᱰᱨᱤ ᱠᱟᱱᱟ᱾ ᱰᱚ, ᱤᱨ, ᱤ ᱢᱮᱥᱟ ᱠᱟᱛᱮ ᱰᱨᱤ ᱦᱩᱭ ᱠᱟᱱᱟ᱾ ᱰᱚ, ᱮ, ᱱᱚᱣᱟ ᱫᱚ ᱰᱮ ᱠᱟᱱᱟ᱾ ᱰᱚ, ᱢᱟᱱᱮ ᱰᱚ, ᱳ, ᱤ ᱢᱟᱱᱮ ᱰᱳᱭ᱾ ᱰᱚ, ᱳ ᱢᱮᱥᱟ ᱠᱟᱛᱮ ᱰᱳ᱾ ᱰᱚ, ᱳ, ᱟᱣ, ᱢᱟᱱᱮ ᱱᱚᱣᱟ ᱫᱚ ᱰᱳᱣ, ᱴᱷᱤᱠ ᱜᱮᱭᱟ? ᱢᱟᱱᱮ ᱰᱚ, ᱳ, ᱚᱝ ᱢᱮᱥᱟ ᱠᱟᱛᱮ ᱦᱩᱭ ᱠᱟᱱᱟ ᱰᱚᱣ᱾ ᱟᱨ ᱰᱚ, ᱚ, ᱚᱦᱚ ᱢᱮᱥᱟ ᱠᱟᱛᱮ ᱰᱚ, ᱴᱷᱤᱠ ᱜᱮᱭᱟ? ᱟᱨ ᱱᱚᱣᱟ ᱫᱚ ᱠᱚ ᱢᱮᱛᱟᱜ ᱠᱟᱱᱟ ᱰᱚᱦᱚ᱾ ᱪᱮᱫ ᱠᱚ ᱢᱮᱛᱟᱜ ᱠᱟᱱᱟ? ᱱᱚᱣᱟ ᱫᱚ ᱰᱚᱦᱚ ᱠᱟᱱᱟ᱾ ᱛᱚ ᱰᱚ, ᱚᱦᱚ, ᱚ ᱢᱮᱥᱟ ᱠᱟᱛᱮ ᱫᱚ ᱰᱚ ᱦᱩᱭ ᱠᱟᱱᱟ, ᱴᱷᱤᱠ ᱜᱮᱭᱟ? ᱱᱚᱣᱟ ᱫᱚ ᱰᱚ, ᱚᱦᱚ, ᱟ, ᱱᱚᱣᱟ ᱫᱚ ᱰᱟ ᱠᱟᱱᱟ᱾ ᱥᱟᱱᱛᱟᱲᱤ ᱛᱮ ᱰᱟ ᱫᱚ ᱱᱚᱝᱠᱟ, ᱰᱤ, ᱚᱦᱚ, ᱤ ᱢᱮᱥᱟ ᱠᱟᱛᱮ ᱰᱤ ᱦᱩᱭ ᱠᱟᱱᱟ᱾ ᱰᱚ, ᱚᱦᱚ, ᱤ ᱢᱮᱥᱟ ᱠᱟᱛᱮ ᱰᱤ, ᱰᱚ ᱦᱚ ᱩ ᱢᱮᱥᱟ ᱠᱟᱛᱮ ᱰᱩ, ᱰᱩ, ᱢᱟᱱᱮ ᱰᱩ, ᱰᱷᱩ, ᱰᱚ ᱚᱦᱚ ᱩ ᱢᱮᱥᱟ ᱠᱟᱛᱮ ᱰᱷᱩ, ᱟᱨ ᱰᱷᱚ ᱚᱦᱚ ᱤᱨ ᱤ ᱢᱮᱥᱟ ᱠᱟᱛᱮ ᱰᱷᱤᱨᱤ, ᱰᱷᱚ ᱚᱦᱚ ᱮ ᱢᱮᱥᱟ ᱠᱟᱛᱮ ᱰᱷᱮ, ᱟᱨ ᱰᱷᱚ ᱚᱦᱚ ᱳ ᱤ ᱢᱮᱥᱟ ᱠᱟᱛᱮ ᱰᱷᱳᱭ, ᱟᱨ ᱰᱚ ᱚᱦᱚ ᱳ ᱢᱮᱥᱟ ᱠᱟᱛᱮ ᱰᱷᱳ, ᱟᱨ ᱰᱚ ᱚᱦᱚ ᱟᱣ ᱢᱮᱥᱟ ᱠᱟᱛᱮ ᱰᱷᱳᱣ, ᱟᱨ ᱰᱚ ᱚᱦᱚ ᱚᱝ ᱢᱮᱥᱟ ᱠᱟᱛᱮ ᱰᱷᱚᱝ, ᱟᱨ ᱰᱷᱚ ᱚᱦᱚ ᱚ, ᱚ ᱢᱮᱥᱟ ᱠᱟᱛᱮ ᱰᱷᱚ᱾ ᱴᱷᱤᱠ ᱜᱮᱭᱟ, ᱤᱱᱟᱹ ᱛᱟᱭᱚᱢ, ᱴᱷᱤᱠ ᱜᱮᱭᱟ, ᱫᱚ ᱵᱚᱨᱫᱷᱚᱱ, ᱱᱚᱣᱟ ᱫᱚ ᱱᱟ, ᱱᱟ, ᱱᱚᱣᱟ ᱫᱚ ᱱᱟ, ᱛᱚ ᱮᱱ ᱟ, ᱱᱚᱣᱟ ᱫᱚ ᱱᱟ ᱠᱟᱱᱟ, ᱴᱷᱤᱠ ᱜᱮᱭᱟ᱾ ᱛᱟᱦᱞᱮ ᱱᱚᱣᱟ ᱫᱚ ᱱᱤ ᱠᱟᱱᱟ, ᱮᱱ ᱤ, ᱴᱷᱤᱠ ᱜᱮᱭᱟ᱾ ᱱᱤ, ᱮᱱ ᱤ, ᱟᱫᱚ ᱱᱳ, ᱛᱟᱦᱞᱮ ᱮᱱ ᱩ, ᱱᱚᱣᱟ ᱫᱚ ᱱᱩ, ᱮᱱ ᱩ, ᱟᱫᱚ ᱱᱤᱨᱤ ᱠᱟᱱᱟ, ᱮᱱ ᱤᱨ ᱤ ᱢᱮᱥᱟ ᱠᱟᱛᱮ ᱱᱤᱨᱤ ᱦᱩᱭᱱᱟ, ᱟᱫᱚ ᱱᱮ ᱠᱟᱱᱟ, ᱴᱷᱤᱠ ᱜᱮᱭᱟ᱾ ᱱᱚᱣᱟ ᱫᱚ ᱱᱳᱭ ᱠᱟᱱᱟ, ᱮᱱ ᱳ ᱤ, ᱴᱷᱤᱠ ᱜᱮᱭᱟ᱾ ᱚᱱᱟ ᱫᱚ ᱱᱳᱭ, ᱱᱚᱣᱟ ᱫᱚ ᱱᱚ, ᱟᱫᱚ ᱱᱳ ᱠᱟᱱᱟ, ᱮᱱ ᱳ ᱳᱭ, ᱟᱫᱚ ᱱᱚᱝ, ᱮᱱ ᱚ ᱚᱝ, ᱱᱚᱝ, ᱟᱨ ᱱᱚᱣᱟ ᱫᱚ ᱱᱚ ᱠᱟᱱᱟ, ᱮᱱ ᱚ ᱚ, ᱴᱷᱤᱠ ᱜᱮᱭᱟ᱾ ᱱᱚᱣᱟ ᱫᱚ ᱛᱚ ᱠᱟᱱᱟ, ᱛᱚ ᱚ ᱛᱚ, ᱛᱚ ᱟ ᱛᱟ ᱠᱟᱱᱟ, ᱛᱚ ᱤ ᱛᱤ ᱠᱟᱱᱟ, ᱛᱚ ᱤ ᱛᱤ ᱠᱟᱱᱟ, ᱛᱚ ᱩ ᱛᱩ ᱠᱟᱱᱟ, ᱛᱚ ᱩ ᱛᱩ ᱠᱟᱱᱟ, ᱴᱷᱤᱠ ᱜᱮᱭᱟ᱾ ᱛᱚ ᱤᱨ ᱤ ᱢᱮᱥᱟ ᱠᱟᱛᱮ ᱛᱨᱤ ᱦᱩᱭ ᱠᱟᱱᱟ᱾ ᱛᱚ ᱮ ᱛᱮ, ᱛᱚ ᱳᱭ ᱛᱳᱭ, ᱛᱚ ᱳ ᱛᱳᱣ, ᱛᱚ ᱚ ᱳᱣ ᱢᱮᱥᱟ ᱠᱟᱛᱮ ᱛᱳᱣ ᱦᱩᱭ ᱠᱟᱱᱟ᱾ ᱛᱚ ᱚ ᱚᱝ ᱛᱚᱝ ᱠᱟᱱᱟ ᱱᱚᱣᱟ ᱫᱚ, ᱴᱷᱤᱠ ᱜᱮᱭᱟ᱾ ᱛᱚ ᱚ ᱛᱚ, ᱱᱚᱣᱟ ᱫᱚ ᱛᱷᱚ ᱠᱟᱱᱟ᱾ ᱟᱫᱚ ᱛᱚ ᱚᱦᱚ ᱚ ᱢᱮᱥᱟ ᱠᱟᱛᱮ ᱛᱚ ᱦᱩᱭ ᱠᱟᱱᱟ᱾ ᱛᱚ ᱚᱦᱚ ᱟ ᱢᱮᱥᱟ ᱠᱟᱛᱮ ᱛᱟ ᱦᱩᱭ ᱠᱟᱱᱟ᱾ ᱛᱚ ᱚᱦᱚ ᱤ ᱢᱮᱥᱟ ᱠᱟᱛᱮ ᱛᱷᱤ ᱦᱩᱭ ᱠᱟᱱᱟ᱾ ᱛᱚ ᱚᱦᱚ ᱤ ᱢᱮᱥᱟ ᱠᱟᱛᱮ ᱛᱷᱤ ᱦᱩᱭ ᱠᱟᱱᱟ᱾ ᱛᱚ ᱚᱦᱚ ᱩ ᱢᱮᱥᱟ ᱠᱟᱛᱮ ᱛᱷᱩ ᱦᱩᱭ ᱠᱟᱱᱟ᱾ ᱛᱚ ᱚᱦᱚ ᱩ ᱢᱮᱥᱟ ᱠᱟᱛᱮ ᱛᱷᱩ ᱦᱩᱭ ᱠᱟᱱᱟ᱾ ᱛᱷᱚ ᱚᱦᱚ ᱤᱨ ᱤ ᱢᱮᱥᱟ ᱠᱟᱛᱮ ᱛᱷᱤᱨᱤ ᱦᱩᱭ ᱠᱟᱱᱟ᱾ ᱛᱷᱚ ᱚᱦᱚ ᱮ ᱢᱮᱥᱟ ᱠᱟᱛᱮ ᱛᱷᱮ ᱦᱩᱭ ᱠᱟᱱᱟ᱾ ᱛᱚ ᱚᱦᱚ ᱳ ᱤ ᱢᱮᱥᱟ ᱛᱷᱳᱭ ᱦᱩᱭ ᱠᱟᱱᱟ᱾ ᱛᱚ ᱚᱦᱚ ᱳ ᱢᱮᱥᱟ ᱠᱟᱛᱮ ᱛᱷᱳ ᱦᱩᱭ ᱠᱟᱱᱟ᱾ ᱛᱚ ᱚᱦᱚ ᱳ, ᱳᱣ, ᱟᱣ, ᱢᱟᱱᱮ ᱟᱫᱚ ᱟᱣ ᱠᱟᱱᱟ, ᱴᱷᱤᱠ ᱜᱮᱭᱟ᱾ ᱛᱚ ᱚᱦᱚ ᱳ ᱟᱣ ᱢᱮᱥᱟ ᱠᱟᱛᱮ ᱛᱷᱟᱣ ᱦᱩᱭ ᱠᱟᱱᱟ, ᱛᱷᱟᱣ ᱦᱩᱭ ᱠᱟᱱᱟ, ᱴᱷᱤᱠ ᱜᱮᱭᱟ᱾ ᱛᱚ ᱚᱦᱚ ᱚ ᱚᱝ ᱢᱮᱥᱟ ᱠᱟᱛᱮ ᱛᱷᱚᱝ ᱦᱩᱭ ᱠᱟᱱᱟ᱾ ᱟᱨ ᱱᱚᱣᱟ ᱫᱚ ᱛᱚ ᱚᱦᱚ ᱚ ᱢᱮᱥᱟ ᱠᱟᱛᱮ ᱛᱷᱚ ᱦᱩᱭ ᱠᱟᱱᱟ᱾ ᱱᱚᱣᱟ ᱫᱚ ᱫᱚ, ᱩᱫ ᱚ ᱢᱮᱥᱟ ᱠᱟᱛᱮ ᱫᱚ ᱦᱩᱭ ᱠᱟᱱᱟ, ᱴᱷᱤᱠ ᱜᱮᱭᱟ᱾ ᱩᱫ ᱚ ᱢᱮᱥᱟ ᱠᱟᱛᱮ ᱱᱚᱣᱟ ᱫᱚ ᱫᱚ ᱠᱟᱱᱟ᱾ ᱩᱫ ᱟ ᱢᱮᱥᱟ ᱠᱟᱛᱮ ᱫᱟ ᱦᱩᱭ ᱠᱟᱱᱟ᱾ ᱩᱫ ᱟ ᱤ, ᱱᱚᱣᱟ ᱫᱚ ᱫᱤ ᱠᱟᱱᱟ᱾ ᱩᱫ ᱤ, ᱱᱚᱣᱟ ᱫᱚ ᱫᱤ ᱠᱟᱱᱟ᱾ ᱩᱫ ᱩ ᱢᱮᱥᱟ ᱠᱟᱛᱮ ᱫᱩ ᱦᱩᱭ ᱠᱟᱱᱟ᱾ ᱩᱫ ᱩ ᱢᱮᱥᱟ ᱠᱟᱛᱮ ᱫᱩ ᱦᱩᱭ ᱠᱟᱱᱟ᱾ ᱩᱫ ᱤᱨ ᱤ ᱢᱮᱥᱟ ᱠᱟᱛᱮ ᱫᱤᱨᱤ ᱦᱩᱭ ᱠᱟᱱᱟ᱾ ᱩᱫ ᱮ ᱢᱮᱥᱟ ᱠᱟᱛᱮ ᱫᱮ ᱦᱩᱭ ᱠᱟᱱᱟ᱾ ᱩᱫ ᱳ ᱤ ᱢᱮᱥᱟ ᱠᱟᱛᱮ ᱫᱳᱭ ᱦᱩᱭ ᱠᱟᱱᱟ᱾ ᱩᱫ ᱳ ᱢᱮᱥᱟ ᱠᱟᱛᱮ ᱫᱳ ᱦᱩᱭ ᱠᱟᱱᱟ᱾ ᱩᱫ ᱳ ᱳᱭ, ᱳᱭ, ᱟᱫᱚ ᱳ ᱫᱚ ᱳ ᱠᱟᱱᱟ, ᱳ ᱢᱮᱥᱟ ᱠᱟᱛᱮ ᱫᱳ ᱦᱩᱭ ᱠᱟᱱᱟ᱾ ᱟᱫᱚ ᱫᱚ ᱩᱫ ᱳ ᱳ ᱢᱮᱥᱟ ᱠᱟᱛᱮ ᱫᱚ, ᱟᱨ ᱱᱚᱣᱟ ᱫᱚ ᱩᱫ ᱳ ᱳ ᱫᱚ ᱫᱚ ᱠᱟᱱᱟ, ᱴᱷᱤᱠ ᱜᱮᱭᱟ᱾ ᱤᱱᱟᱹ ᱛᱟᱭᱚᱢ ᱟᱨᱚ ᱵᱚᱱ ᱫᱷᱚ ᱠᱟᱱᱟ᱾ ᱟᱫᱚ ᱫᱷᱚ, ᱩᱫ ᱚᱦᱚ ᱚ ᱢᱮᱥᱟ ᱠᱟᱛᱮ ᱫᱷᱚ ᱦᱩᱭ ᱠᱟᱱᱟ᱾ ᱟᱫᱚ ᱫᱷᱟ ᱠᱟᱱᱟ᱾ ᱩᱫ ᱚᱦᱚ ᱟ ᱢᱮᱥᱟ ᱠᱟᱛᱮ ᱫᱷᱟ ᱦᱩᱭ ᱠᱟᱱᱟ, ᱫᱷᱟ ᱦᱩᱭ ᱠᱟᱱᱟ᱾ ᱚᱱᱟ ᱫᱚ ᱫᱷᱤ ᱠᱟᱱᱟ᱾ ᱩᱫ ᱚᱦᱚ ᱤ ᱢᱮᱥᱟ ᱠᱟᱛᱮ ᱫᱤᱦᱤ ᱦᱩᱭ ᱠᱟᱱᱟ᱾ ᱱᱚᱣᱟ ᱫᱚ ᱫᱤᱨᱜᱷᱤ, ᱫᱤᱦᱤ ᱠᱟᱱᱟ, ᱴᱷᱤᱠ ᱜᱮᱭᱟ᱾ ᱩᱫ ᱤ ᱢᱮᱥᱟ ᱠᱟᱛᱮ ᱫᱤᱦᱤ ᱦᱩᱭ ᱠᱟᱱᱟ᱾ ᱱᱚᱣᱟ ᱫᱚ ᱫᱷᱩ ᱠᱟᱱᱟ᱾ ᱩ ᱫᱚ ᱚᱦᱚ ᱩ ᱢᱮᱥᱟ ᱠᱟᱛᱮ ᱫᱷᱩᱭ ᱠᱟᱱᱟ᱾ ᱚᱱᱟ ᱫᱚ ᱫᱷᱩ ᱠᱟᱱᱟ, ᱴᱷᱤᱠ ᱜᱮᱭᱟ? ᱫᱷᱩ᱾ ᱩ ᱫᱚ ᱚᱦᱚ ᱩ, ᱚᱱᱟ ᱫᱚ ᱫᱷᱤᱨᱤ ᱠᱟᱱᱟ, ᱫᱷᱤᱨᱤ, ᱴᱷᱤᱠ ᱜᱮᱭᱟ? ᱫᱷᱤᱨᱤ ᱠᱟᱱᱟ᱾ ᱪᱮᱫ ᱠᱟᱱᱟ? ᱫᱷᱤᱨᱤ ᱠᱟᱱᱟ᱾ ᱩ ᱫᱚ ᱚᱦᱚ ᱤᱨ ᱤ ᱢᱮᱥᱟ ᱠᱟᱛᱮ ᱫᱷᱤᱨᱤ ᱠᱟᱱᱟ, ᱴᱷᱤᱠ ᱜᱮᱭᱟ? ᱚᱱᱟ ᱫᱚ ᱫᱷᱮ ᱠᱟᱱᱟ᱾ ᱩ ᱫᱚ ᱚᱦᱚ ᱮ ᱢᱮᱥᱟ ᱠᱟᱛᱮ ᱫᱷᱮ ᱠᱟᱱᱟ, ᱫᱷᱮ ᱠᱟᱱᱟ, ᱴᱷᱤᱠ ᱜᱮᱭᱟ? ᱚᱱᱟ ᱫᱚ ᱫᱷᱟᱹᱭ ᱠᱟᱱᱟ᱾ ᱩ ᱫᱚ ᱚᱦᱚ ᱳ ᱤ, ᱫᱷᱳᱭ᱾ ᱚᱱᱟ ᱫᱚ ᱩ ᱫᱚ ᱚᱦᱚ ᱳ ᱫᱷᱳᱭ ᱠᱟᱱᱟ, ᱴᱷᱤᱠ ᱜᱮᱭᱟ? ᱚᱱᱟ ᱫᱚ ᱫᱷᱟᱹᱣ ᱠᱟᱱᱟ᱾ ᱚᱱᱟ ᱫᱚ ᱪᱮᱫ? ᱫᱷᱟᱹᱣ᱾ ᱩ ᱫᱚ ᱚᱦᱚ ᱳ ᱟᱣ, ᱫᱷᱟᱹᱣ ᱠᱟᱱᱟ᱾ ᱚᱱᱟ ᱫᱚ ᱫᱷᱚᱝ ᱠᱟᱱᱟ᱾ ᱩ ᱫᱚ ᱚᱦᱚ ᱚ ᱚᱝ, ᱫᱷᱚᱝ ᱠᱟᱱᱟ᱾ ᱚᱱᱟ ᱫᱚ ᱩ ᱫᱚ ᱚᱦᱚ ᱚ ᱚᱝ, ᱫᱷᱚᱜ, ᱴᱷᱤᱠ ᱜᱮᱭᱟ? ᱚᱱᱟ ᱫᱚ ᱱᱚ ᱠᱟᱱᱟ᱾ ᱱᱤᱭᱟᱹ ᱢᱟᱲᱟᱝ ᱨᱮᱭᱟᱜ ᱫᱚ ᱢᱩᱨᱫᱷᱚᱱᱭᱚ, ᱚᱱᱟ ᱫᱚ ᱫᱚᱱᱛᱚ, ᱴᱷᱤᱠ ᱜᱮᱭᱟ? ᱛᱚ ᱱᱚ ᱚ, ᱢᱟᱱᱮ ᱮᱱ ᱚ ᱚ ᱱᱚ, ᱮᱱ ᱟ ᱱᱟ, ᱮᱱ ᱤ ᱱᱤ, ᱮᱱ ᱤ ᱱᱤ, ᱮᱱ ᱩ ᱱᱩ, ᱮᱱ ᱩ ᱱᱩ, ᱟᱫᱚ ᱮᱱ ᱤᱨ ᱤ ᱱᱨᱤ ᱠᱟᱱᱟ᱾ ᱟᱫᱚ ᱮᱱ ᱮ ᱱᱮ, ᱮᱱ ᱳᱭ ᱱᱳᱭ, ᱮᱱ ᱳ ᱱᱳ, ᱮᱱ ᱟᱣ ᱱᱟᱣ, ᱟᱫᱚ ᱱᱚᱣ ᱠᱟᱱᱟ᱾ ᱴᱷᱤᱠ ᱜᱮᱭᱟ, ᱮᱱ ᱳ ᱟᱣ ᱱᱚᱣ, ᱟᱫᱚ ᱚᱱ, ᱮᱱ ᱳ ᱚᱝ ᱱᱚᱝ, ᱚᱱ ᱚᱱᱚᱜ, ᱟᱫᱚ ᱯᱚ ᱠᱟᱱᱟ᱾ ᱴᱷᱤᱠ ᱜᱮᱭᱟ, ᱯᱚ ᱚ ᱯᱚ, ᱚᱱᱟ ᱫᱚ ᱮᱯ ᱡᱟᱦᱟᱸ ᱫᱚᱵᱚᱱ ᱢᱮᱛᱟᱜᱼᱟ, ᱯᱚ ᱟ ᱯᱟ, ᱯᱚ ᱤ ᱯᱤ, ᱯᱚ ᱤ ᱯᱤ, ᱯᱚ ᱩ ᱯᱩ, ᱯᱚ ᱩ ᱯᱩ, ᱯᱚ ᱤᱨ ᱤ, ᱟᱫᱚ ᱯᱨᱤ ᱠᱟᱱᱟ᱾ ᱯᱚ ᱮ ᱯᱮ, ᱯᱮ ᱳ ᱯᱳᱭ, ᱯᱚ ᱳ ᱯᱳ, ᱯᱚ ᱳ ᱟᱣ, ᱯᱚᱣ ᱠᱟᱱᱟ᱾ ᱟᱫᱚ ᱯᱚ ᱚ ᱚᱝ ᱯᱚᱝ, ᱱᱚᱣᱟ ᱫᱚ ᱯᱚ ᱚ ᱯᱚ᱾ ᱟᱫᱚ ᱯᱷᱚ ᱚᱦᱚ ᱚ, ᱱᱚᱣᱟ ᱫᱚ ᱯᱷᱚ ᱠᱟᱱᱟ, ᱴᱷᱤᱠ ᱜᱮᱭᱟ᱾ ᱯᱚ ᱚᱦᱚ ᱟ ᱯᱷᱟ ᱠᱟᱱᱟ᱾ ᱯᱚ ᱚᱦᱚ ᱤ ᱯᱷᱤ, ᱯᱚ ᱚᱦᱚ ᱤ ᱯᱷᱤ, ᱯᱷᱚ ᱚᱦᱚ ᱩ ᱯᱷᱩ, ᱯᱷᱚ ᱚᱦᱚ ᱯᱷᱩ᱾ ᱟᱫᱚ ᱯᱷᱨᱤ ᱠᱟᱱᱟ᱾ ᱱᱚᱣᱟ ᱫᱚ ᱯᱚ ᱚᱦᱚ ᱤᱨ ᱤ ᱯᱷᱨᱤ ᱠᱟᱱᱟ᱾ ᱟᱫᱚ ᱯᱚ ᱚᱦᱚ ᱮ ᱯᱷᱮ ᱠᱟᱱᱟ᱾ ᱟᱫᱚ ᱯᱚ ᱚᱦᱚ ᱳ ᱳᱭ ᱯᱷᱳᱭ ᱠᱟᱱᱟ᱾ ᱟᱫᱚ ᱯᱚ ᱚᱦᱚ ᱳ ᱯᱷᱳ ᱠᱟᱱᱟ᱾ ᱟᱫᱚ ᱯᱷᱚ, ᱚ, ᱳ, ᱟᱣ, ᱯᱷᱚ, ᱯᱷᱚᱝ᱾ ᱴᱷᱤᱠ ᱜᱮᱭᱟ᱾ ᱟᱫᱚ ᱯᱷᱚ, ᱦᱚ, ᱚᱝ, ᱯᱷᱚᱝ, ᱟᱨ ᱯᱷᱚ, ᱦᱚ, ᱚ, ᱚ, ᱚᱱᱟ ᱫᱚ ᱯᱷᱚᱜ᱾ ᱴᱷᱤᱠ ᱜᱮᱭᱟ᱾